ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ, ᱡᱚᱦᱟᱨ ᱜᱚᱸᱥᱟᱭ ᱢᱚᱬᱮ ᱠᱚ᱾ ᱟᱛᱢᱟ ᱰᱤᱜᱽᱨᱤ ᱰᱤᱜᱽᱨᱤ ᱦᱟᱞᱮ ᱥᱮᱨᱢᱟ ᱵᱟᱨᱟᱝ ᱵᱟᱨᱟᱝ᱾ ᱟᱛᱢᱟ ᱰᱤᱜᱽᱨᱤ ᱰᱤᱜᱽᱨᱤ ᱦᱟᱞᱮ ᱥᱮᱨᱢᱟ ᱵᱟᱨᱟᱝ ᱵᱟᱨᱟᱝ᱾ ᱢᱟᱨᱟᱝ ᱵᱩᱨᱩ ᱫᱟᱜᱮ ᱦᱟᱞᱮ ᱦᱟᱞᱟᱭ ᱦᱟᱞᱟ᱾ ᱢᱚᱬᱮ ᱠᱚ ᱢᱟᱨᱟᱝ ᱵᱩᱨᱩ, ᱢᱚᱬᱮ ᱠᱚ ᱢᱟᱨᱟᱝ ᱵᱩᱨᱩ, ᱢᱟᱨᱟᱝ ᱵᱩᱨᱩ, ᱢᱟᱨᱟᱝ ᱵᱩᱨᱩ, ᱢᱚᱬᱮ ᱠᱚ, ᱢᱚᱬᱮ ᱠᱚ, ᱢᱚᱬᱮ ᱠᱚ ᱡᱟᱦᱮᱨ ᱟᱭᱳ, ᱢᱚᱬᱮ ᱠᱚ ᱡᱟᱦᱮᱨ ᱟᱭᱳ, ᱡᱟᱦᱮᱨ ᱟᱭᱳ, ᱡᱟᱦᱮᱨ ᱟᱭᱳ, ᱢᱚᱬᱮ ᱠᱚ, ᱢᱚᱬᱮ ᱠᱚ᱾ ᱛᱮᱦᱮᱧ ᱫᱚᱵᱚᱱ ᱟᱸᱡᱚᱢᱟ ᱟᱵᱚᱣᱟᱜ ᱡᱟᱸᱜᱟ ᱥᱤᱨᱡᱚᱱ ᱟᱨ ᱡᱟᱸᱜᱟ ᱠᱟᱹᱴᱩᱵ ᱥᱤᱨᱡᱚᱱ ᱨᱮᱭᱟᱜ ᱠᱟᱛᱷᱟ᱾ ᱡᱚᱛᱚ ᱦᱚᱲ ᱜᱮ ᱱᱚᱣᱟ ᱫᱚᱵᱚᱱ ᱵᱟᱲᱟᱭᱟ, ᱡᱟᱸᱜᱟ ᱫᱚ ᱥᱤᱨᱡᱚᱱ ᱛᱟᱵᱚᱱ ᱛᱟᱲᱟᱢ ᱞᱟᱹᱜᱤᱫ᱾ ᱟᱵᱚᱣᱟᱜ ᱡᱤᱵᱚᱱ ᱨᱮ ᱢᱚᱬᱮ ᱫᱷᱟᱯ ᱛᱟᱲᱟᱢ ᱯᱟᱨᱚᱢ ᱞᱟᱹᱜᱤᱫ ᱡᱟᱸᱜᱟ ᱨᱮ ᱥᱤᱨᱡᱚᱱ ᱟᱵᱚᱣᱟᱜ ᱢᱚᱬᱮ ᱜᱚᱴᱮᱡ ᱠᱟᱹᱴᱩᱵ᱾ ᱛᱚᱵᱮ ᱚᱠᱟ ᱠᱟᱹᱴᱩᱵ ᱛᱮ ᱚᱠᱟ ᱫᱷᱟᱯ ᱵᱚᱱ ᱛᱟᱲᱟᱢᱮᱜᱼᱟ? ᱥᱤᱥᱩ ᱛᱟᱲᱟᱢ ᱞᱟᱹᱜᱤᱫ ᱥᱤᱨᱡᱚᱱ ᱟᱵᱚᱣᱟᱜ ᱡᱟᱸᱜᱟ ᱨᱮᱱᱟᱜ ᱥᱤᱫ ᱠᱟᱹᱴᱩᱵ᱾ ᱡᱚᱢ ᱦᱟᱨᱟᱜ ᱵᱚᱸᱜᱟ ᱵᱩᱨᱩ ᱛᱮ ᱥᱤᱥᱩ ᱜᱮ ᱡᱩᱣᱟᱹᱱ ᱫᱷᱟᱯ ᱛᱟᱲᱟᱢ ᱯᱟᱨᱚᱢ ᱞᱟᱹᱜᱤᱫ ᱡᱟᱸᱜᱟ ᱨᱮᱭᱟᱜ ᱰᱟᱹᱱ ᱠᱟᱹᱴᱩᱵ᱾ ᱡᱩᱣᱟᱹᱱ ᱜᱮ ᱡᱟᱦᱮᱨ ᱟᱭᱳᱣᱟᱜ ᱥᱤᱸᱫᱩᱨ ᱵᱟᱦᱟ ᱛᱮ ᱡᱟᱦᱮᱨ ᱥᱟᱶᱛᱟ ᱥᱟᱹᱜᱟᱹᱭ ᱠᱟᱹᱢᱤ ᱡᱟᱶᱟᱭ ᱵᱟᱹᱦᱩ, ᱱᱚᱣᱟ ᱫᱷᱟᱯ ᱛᱟᱲᱟᱢ ᱯᱟᱨᱚᱢ ᱞᱟᱹᱜᱤᱫ ᱥᱤᱨᱡᱚᱱ ᱟᱵᱚᱣᱟᱜ ᱡᱟᱸᱜᱟ ᱨᱮᱱᱟᱜ ᱢᱩᱛᱩᱞ ᱠᱟᱹᱴᱩᱵ᱾ ᱥᱟᱨᱱᱟ ᱡᱟᱦᱮᱨ ᱥᱟᱶᱛᱟ ᱵᱟᱹᱦᱩ ᱡᱟᱶᱟᱭ ᱥᱟᱹᱜᱟᱹᱭ ᱠᱟᱹᱢᱤ ᱠᱩᱲᱟᱹᱭ ᱟᱛᱢᱟ ᱟᱲᱟᱝ ᱛᱮ ᱵᱟᱵᱟ ᱟᱭᱳ, ᱱᱚᱣᱟ ᱫᱷᱟᱯ ᱛᱟᱲᱟᱢ ᱯᱟᱨᱚᱢ ᱞᱟᱹᱜᱤᱫ ᱥᱤᱨᱡᱚᱱ ᱡᱟᱸᱜᱟ ᱨᱮ ᱟᱵᱚᱣᱟᱜ ᱩᱫᱩᱜ ᱠᱟᱹᱴᱩᱵ᱾ ᱡᱩᱣᱟᱹᱱ ᱜᱮ ᱡᱟᱦᱮᱨ ᱟᱭᱳᱣᱟᱜ ᱥᱤᱸᱫᱩᱨ ᱵᱟᱦᱟ ᱛᱮ ᱡᱟᱦᱮᱨ ᱥᱟᱶᱛᱟ ᱥᱟᱹᱜᱟᱹᱭ ᱠᱟᱹᱢᱤ ᱡᱟᱶᱟᱭ ᱵᱟᱹᱦᱩ, ᱱᱚᱣᱟ ᱫᱷᱟᱯ ᱛᱟᱲᱟᱢ ᱯᱟᱨᱚᱢ ᱞᱟᱹᱜᱤᱫ ᱥᱤᱨᱡᱚᱱ ᱟᱵᱚᱣᱟᱜ ᱡᱟᱸᱜᱟ ᱨᱮᱱᱟᱜ ᱢᱩᱛᱩᱞ ᱠᱟᱹᱴᱩᱵ᱾ ᱡᱟᱦᱮᱨ ᱥᱟᱶᱛᱟ ᱥᱟᱹᱜᱟᱹᱭ, ᱵᱟᱹᱦᱩ ᱡᱟᱶᱟᱭ, ᱠᱟᱹᱢᱤ ᱠᱩᱲᱟᱹᱭ ᱟᱛᱢᱟ ᱛᱮᱵᱚᱱ ᱵᱟᱵᱟ ᱟᱭᱳᱜ ᱠᱟᱱᱟ᱾ ᱱᱚᱣᱟ ᱫᱷᱟᱯ ᱛᱟᱲᱟᱢ ᱯᱟᱨᱚᱢ ᱞᱟᱹᱜᱤᱫ ᱟᱵᱚᱣᱟᱜ ᱡᱟᱸᱜᱟ ᱨᱮᱱᱟᱜ ᱩᱫᱩᱜ ᱠᱟᱹᱴᱩᱵ᱾ ᱵᱟᱵᱟ ᱟᱭᱳ ᱜᱮᱵᱚᱱ ᱫᱟᱱᱟᱝ ᱞᱮᱱᱠᱷᱟᱱ, ᱵᱟᱵᱟ ᱜᱮ ᱢᱟᱨᱟᱝ ᱵᱩᱨᱩ, ᱟᱭᱳ ᱜᱮ ᱡᱟᱦᱮᱨ ᱟᱭᱳ ᱧᱩᱛᱩᱢ ᱛᱮ ᱫᱮᱵᱟ ᱥᱮᱵᱟ ᱵᱚᱱ ᱧᱟᱢᱟ ᱟᱵᱚᱨᱤᱱ ᱢᱚᱬᱮ ᱛᱩᱨᱩᱭ ᱠᱚ ᱵᱚᱸᱜᱟ ᱠᱚᱲᱟ ᱠᱩᱲᱤ ᱴᱷᱮᱱ ᱠᱷᱚᱱ᱾ ᱱᱚᱣᱟ ᱫᱷᱟᱯ ᱛᱟᱲᱟᱢ ᱯᱟᱨᱚᱢ ᱞᱟᱹᱜᱤᱫ ᱟᱵᱚᱣᱟᱜ ᱡᱟᱸᱜᱟ ᱨᱮ ᱮᱸᱜᱟ ᱠᱟᱹᱴᱩᱵ᱾ ᱱᱤᱛᱚᱜ ᱫᱩᱧ ᱩᱭᱦᱟᱹᱨ ᱟᱵᱚ ᱠᱟᱱᱟ, ᱥᱮᱫᱟᱭ 1893 ᱠᱷᱨᱤᱥᱴᱟᱵᱫᱚ ᱥᱮᱯᱴᱮᱢᱵᱚᱨ ᱢᱟᱥᱚ 11 ᱛᱟᱹᱨᱤᱠᱷ ᱠᱷᱚᱱ ᱯᱨᱤᱛᱷᱤᱵᱤ ᱨᱤᱱ ᱡᱚᱛᱚ ᱫᱷᱚᱨᱚᱢ ᱨᱤᱱ ᱫᱷᱚᱨᱚᱢ ᱜᱩᱨᱩ ᱠᱚᱣᱟᱜ ᱢᱤᱫ ᱫᱷᱚᱨᱚᱢ ᱟᱠᱷᱲᱟ ᱟᱢᱮᱨᱤᱠᱟ ᱫᱤᱥᱚᱢ ᱪᱤᱠᱟᱜᱳ ᱵᱟᱡᱟᱨ ᱨᱮ ᱦᱩᱭ ᱞᱮᱱᱟ᱾ ᱵᱷᱟᱨᱚᱛ ᱫᱤᱥᱚᱢ ᱠᱷᱚᱱ ᱫᱚ ᱵᱷᱟᱨᱚᱛ ᱫᱤᱥᱚᱢ ᱜᱩᱨᱩ ᱥᱨᱤ ᱨᱟᱢᱠᱨᱤᱥᱱᱚᱭ ᱫᱷᱚᱨᱚᱢ ᱥᱤᱥᱭᱚ ᱥᱣᱟᱢᱤ ᱵᱤᱵᱮᱠᱟᱱᱚᱱᱫᱚ ᱛᱟᱹᱠᱤᱱ ᱥᱮᱴᱮᱨ ᱠᱤᱱ ᱛᱟᱦᱮᱸ ᱠᱟᱱᱟ᱾ ᱚᱸᱰᱮ ᱜᱮ ᱩᱯᱨᱩᱢ ᱟᱠᱷᱲᱟ ᱨᱮ ᱟᱡ ᱠᱚ ᱠᱩᱞᱤ ᱞᱮᱫᱮᱭᱟ, "What is your name? Where you come from? Who are the original inhabitant of India? And what is their religion?" ᱱᱚᱣᱟ ᱠᱩᱞᱤ ᱛᱮᱞᱟ ᱨᱩᱣᱟᱹᱲ ᱨᱮ ᱥᱣᱟᱢᱤ ᱵᱤᱵᱮᱠᱟᱱᱚᱱᱫᱚᱭ ᱞᱟᱹᱭ ᱞᱮᱫᱼᱟ, "My name is Swami Vivekananda. I came from India. In the forest of India, found a races of wild people, very wild, even to cannibalism. These are the original inhabitant of India, never were Arya or Hindu. Their religion is nothing but realization of their own body material constructed as it were. The working force, action and reaction, realism, relation to truth, in between good and evil, work result is witness to their body. That is their religion, what name may you call." ᱱᱚᱣᱟ ᱠᱩᱞᱤ ᱨᱮ ᱟᱡ ᱮ ᱞᱟᱹᱭ ᱨᱩᱣᱟᱹᱲ ᱟᱠᱟᱫᱼᱟ, "ᱤᱧᱟᱹᱜ ᱧᱩᱛᱩᱢ ᱫᱚ ᱥᱣᱟᱢᱤ ᱵᱤᱵᱮᱠᱟᱱᱚᱱᱫᱚ, ᱤᱧ ᱫᱚ ᱵᱷᱟᱨᱚᱛ ᱫᱤᱥᱚᱢ ᱠᱷᱚᱱᱤᱧ ᱦᱮᱡ ᱟᱠᱟᱱᱟ᱾" ᱵᱷᱟᱨᱚᱛ ᱫᱤᱥᱚᱢ ᱨᱮᱭᱟᱜ ᱵᱤᱨ ᱡᱚᱝᱜᱚᱞ ᱨᱮ ᱢᱤᱫ ᱵᱤᱨ ᱡᱟᱱᱣᱟᱨ ᱡᱚᱱᱛᱩ ᱠᱚ ᱞᱮᱠᱟᱱ ᱦᱚᱲ ᱠᱚ ᱛᱟᱦᱮᱸ ᱠᱟᱱᱟ᱾ ᱩᱱᱠᱩ ᱫᱚ ᱟᱠᱚ ᱜᱚᱯᱚᱡ ᱠᱟᱛᱮ ᱟᱠᱚᱣᱟᱜ ᱡᱤᱞ ᱦᱚᱸᱠᱚ ᱡᱚᱢᱮᱫ ᱛᱟᱦᱮᱸᱫ᱾ ᱱᱩᱠᱩ ᱜᱮ ᱵᱷᱟᱨᱚᱛ ᱫᱤᱥᱚᱢ ᱨᱤᱱ ᱯᱩᱭᱞᱩ ᱟᱹᱫᱤᱢ ᱫᱚ᱾ ᱟᱨᱡᱚ ᱟᱨ ᱦᱤᱱᱫᱩ ᱫᱚᱠᱚ ᱵᱟᱝ ᱠᱟᱱᱟ᱾ ᱟᱨ ᱱᱩᱠᱩᱣᱟᱜ ᱫᱷᱚᱨᱚᱢ ᱫᱚ ᱪᱮᱫ ᱦᱚᱸ ᱵᱟᱝ ᱠᱟᱱᱟ, ᱪᱮᱫ ᱦᱚᱸ ᱵᱟᱝ ᱠᱷᱚᱱ ᱡᱟᱦᱟᱱᱟᱜ ᱛᱮ ᱡᱟᱦᱟᱸ ᱞᱮᱠᱟ, ᱡᱟᱦᱟᱱᱟᱜ ᱛᱮ ᱡᱟᱦᱟᱸ ᱞᱮᱠᱟ ᱟᱠᱚᱣᱟᱜ ᱱᱚᱣᱟ ᱦᱚᱲᱢᱚ ᱥᱤᱨᱡᱚᱱ᱾ ᱚᱱᱟ ᱵᱚᱥᱛᱩ ᱨᱮᱱᱟᱜ ᱠᱟᱹᱢᱤ ᱠᱟᱱᱟ᱾ ᱠᱟᱹᱢᱤ ᱠᱩᱲᱟᱹᱭ ᱜᱮ ᱚᱫᱚᱞ ᱵᱚᱫᱚᱞ ᱠᱟᱛᱮ ᱥᱚᱛ ᱛᱩᱞᱩᱡ ᱡᱤᱣᱤ ᱦᱚᱲᱢᱚ ᱨᱮ ᱟᱹᱭᱠᱟᱹᱣ ᱩᱨᱩᱢ ᱟᱠᱚ ᱠᱟᱱᱟᱭ ᱵᱩᱜᱤ ᱵᱟᱹᱲᱤᱡ ᱛᱟᱞᱟᱛᱮ᱾ ᱠᱟᱹᱢᱤ ᱠᱩᱲᱟᱹᱭ ᱫᱚ ᱥᱟᱹᱠᱷᱤ ᱫᱚᱦᱚᱭᱮᱫ ᱛᱟᱠᱚᱣᱟ ᱟᱠᱚᱣᱟᱜ ᱱᱚᱣᱟ ᱦᱚᱲᱢᱚ᱾ ᱱᱚᱣᱟ ᱜᱮ ᱯᱟᱞᱮ ᱵᱚᱭᱦᱟ, ᱟᱵᱚᱣᱟᱜ ᱥᱟᱨᱱᱟ ᱫᱷᱚᱨᱚᱢ ᱡᱟᱦᱮᱨ ᱨᱮ ᱟᱵᱚ ᱵᱚ ᱵᱚᱸᱜᱟ ᱵᱩᱨᱩ, ᱟᱵᱚᱣᱟᱜ ᱢᱟᱹᱡᱷᱤ ᱢᱚᱬᱮ ᱛᱮ, ᱟᱵᱚ ᱵᱮᱨᱮᱫ ᱟᱹᱛᱩ ᱢᱚᱬᱮ ᱦᱚᱲ ᱤᱫᱤ ᱠᱟᱛᱮ, ᱡᱩᱫᱤ ᱱᱚᱣᱟ ᱥᱟᱹᱨᱤᱜᱮ, ᱛᱚᱵᱮ ᱡᱟᱦᱟᱸ ᱫᱷᱚᱨᱚᱢ ᱨᱮᱭᱟᱜ ᱫᱷᱚᱨᱚᱢ ᱜᱮ ᱟᱹᱭᱠᱟᱹᱣ ᱞᱟᱹᱜᱤᱫ ᱠᱷᱟᱱ, ᱚᱱᱟ ᱫᱷᱚᱨᱚᱢ ᱨᱮᱭᱟᱜ ᱫᱷᱚᱨᱚᱢ ᱫᱤᱠᱪᱷᱟ ᱤᱫᱤᱛᱮ ᱦᱩᱭᱩᱜᱼᱟ᱾ ᱱᱤᱛᱚᱜ ᱫᱚ ᱚᱱᱠᱟ ᱜᱮ ᱟᱵᱚᱣᱟᱜ ᱥᱟᱨᱱᱟ ᱫᱷᱚᱨᱚᱢ ᱨᱮᱭᱟᱜ ᱫᱷᱚᱨᱚᱢ ᱟᱹᱭᱠᱟᱹᱣ ᱞᱟᱹᱜᱤᱫ ᱠᱷᱟᱱ, ᱥᱟᱨᱱᱟ ᱫᱷᱚᱨᱚᱢ ᱜᱩᱨᱩ ᱢᱟᱨᱟᱝ ᱵᱩᱨᱩ ᱡᱟᱦᱮᱨ ᱟᱭᱳ ᱛᱤᱠᱤᱱᱟᱜ ᱫᱷᱚᱨᱚᱢ ᱫᱤᱠᱪᱷᱟ ᱥᱤᱫ ᱡᱟᱹᱱᱩᱢ ᱛᱮ ᱠᱚᱲᱟ ᱫᱚ ᱥᱤᱠᱷᱟᱹ, ᱠᱩᱲᱤ ᱫᱚ ᱠᱷᱚᱫᱟ ᱠᱷᱚᱱ ᱜᱮ ᱵᱮᱨᱮᱫ ᱠᱚᱣᱟ ᱵᱚ ᱟᱵᱚ ᱡᱟᱦᱮᱨ ᱥᱟᱶᱛᱟ ᱜᱩᱨᱩ, ᱟᱹᱛᱩ ᱢᱟᱹᱡᱷᱤ, ᱡᱚᱜᱽ ᱢᱟᱹᱡᱷᱤ, ᱱᱟᱭᱠᱮ, ᱯᱟᱨᱟᱱᱤᱠ, ᱜᱚᱰᱮᱛ, ᱟᱹᱛᱩ ᱢᱚᱬᱮ ᱦᱚᱲ ᱫᱚ᱾ ᱱᱩᱠᱩ ᱤᱫᱤ ᱠᱟᱛᱮ ᱜᱮ ᱟᱵᱚ ᱟᱵᱚᱣᱟᱜ ᱡᱤᱵᱚᱱ ᱱᱤᱛᱤ, ᱠᱟᱹᱢᱤ ᱱᱤᱛᱤ, ᱟᱵᱚᱣᱟᱜ ᱫᱷᱚᱨᱚᱢ ᱥᱤᱠᱷᱱᱟᱹᱛ ᱱᱤᱛᱤ, ᱟᱵᱚᱣᱟᱜ ᱥᱟᱶᱛᱟ ᱱᱤᱛᱤ, ᱟᱵᱚᱣᱟᱜ ᱠᱟᱹᱣᱰᱤ ᱱᱤᱛᱤ ᱠᱚᱨᱮᱱᱟᱜ ᱟᱹᱨᱤᱪᱟᱹᱞᱤ, ᱨᱟᱭ ᱨᱤᱵᱟᱹᱡᱽ ᱡᱚᱛᱚ ᱟᱵᱚᱣᱟᱜ ᱦᱤᱛᱟᱹᱞ ᱛᱮ ᱟᱵᱚᱣᱟᱜ ᱫᱷᱚᱨᱚᱢ ᱯᱩᱛᱷᱤ ᱢᱟᱹᱡᱷᱤ ᱢᱚᱬᱮ ᱠᱚᱵᱚᱱ ᱚᱞ ᱛᱚᱞᱟ᱾ ᱱᱚᱣᱟ ᱫᱷᱚᱨᱚᱢ ᱯᱩᱛᱷᱤ ᱢᱟᱹᱡᱷᱤ ᱢᱚᱬᱮ ᱠᱚᱣᱟᱜ ᱯᱟᱱᱰᱩᱞᱤᱯᱤ ᱜᱮ ᱟᱵᱚᱭᱤᱡ ᱯᱚᱱᱚᱛ ᱥᱚᱨᱠᱟᱨ ᱢᱟᱫᱽᱫᱷᱚᱢ ᱛᱮ ᱠᱮᱱᱫᱨᱚ ᱥᱚᱨᱠᱟᱨ ᱴᱷᱮᱱ ᱵᱚᱱ ᱥᱮᱴᱮᱨ ᱞᱮᱠᱷᱟᱱ, ᱠᱮᱱᱫᱨᱚ ᱥᱚᱨᱠᱟᱨ ᱵᱷᱟᱨᱚᱛ ᱫᱤᱥᱚᱢ ᱫᱷᱚᱨᱚᱢ ᱠᱳᱰ ᱨᱮ ᱟᱵᱚᱣᱟᱜ ᱥᱟᱨᱱᱟ ᱫᱷᱚᱨᱚᱢ ᱡᱟᱦᱮᱨ ᱥᱟᱶᱛᱟ ᱠᱳᱰ ᱦᱚᱸᱭ ᱮᱢᱟ ᱵᱚᱱᱟ᱾ ᱟᱨ ᱱᱚᱣᱟ ᱫᱷᱚᱨᱚᱢ ᱯᱩᱛᱷᱤ ᱢᱟᱹᱡᱷᱤ ᱢᱚᱬᱮ ᱠᱚᱣᱟᱜ ᱯᱟᱱᱰᱩᱞᱤᱯᱤ ᱵᱮᱜᱚᱨ ᱥᱟᱨᱱᱟ ᱫᱷᱚᱨᱚᱢ ᱡᱟᱦᱮᱨ ᱥᱟᱶᱛᱟ ᱥᱚᱨᱠᱟᱨ ᱴᱷᱮᱱ ᱨᱟᱜᱮᱫ ᱫᱚ ᱥᱤᱸᱡᱚ ᱵᱤᱞᱤ ᱧᱮᱞᱛᱮ ᱠᱟᱹᱦᱩ ᱪᱮᱬᱮ ᱠᱚ ᱨᱟᱜ ᱠᱮᱫ ᱞᱮᱠᱟ᱾